ᱥᱟᱱᱟᱢ ᱠᱚ ᱡᱚᱦᱟᱨ, ᱤᱧ ᱜᱤᱨᱤᱢᱟᱱ ᱥᱚᱨᱮᱱ, ᱡᱚᱦᱟᱨ ᱫᱟ ᱥᱟᱱᱛᱟᱲ ᱯᱮᱡᱽ ᱨᱮ ᱛᱟᱝ ᱫᱟᱨᱟᱢᱮᱫ ᱵᱚᱱ ᱠᱟᱱᱟ᱾ ᱛᱮᱦᱮᱧ ᱫᱚ 15 ᱟᱜᱚᱥᱴ, ᱟᱨ 15 ᱟᱜᱚᱥᱴ ᱫᱚ ᱵᱷᱟᱨᱚᱛ ᱥᱟᱹᱫᱷᱤᱱ ᱨᱮᱭᱟᱜ ᱢᱩᱞ ᱫᱤᱱ ᱠᱟᱱᱟ᱾ 1947 ᱥᱚᱱ ᱨᱮᱭᱟᱜ 15 ᱟᱜᱚᱥᱴ ᱨᱮᱜᱮ ᱵᱨᱤᱴᱤᱥ ᱟᱨ ᱤᱥᱴ ᱤᱱᱰᱤᱭᱟ ᱠᱳᱢᱯᱟᱱᱤ ᱵᱤᱨᱩᱫᱽ ᱨᱮ ᱞᱟᱹᱲᱦᱟᱹᱭ ᱞᱟᱹᱲᱦᱟᱹᱭ ᱛᱮ ᱵᱷᱟᱨᱚᱛ ᱫᱚ 15 ᱟᱜᱚᱥᱴ ᱛᱟᱹᱨᱤᱠᱷ 1947 ᱨᱮ ᱯᱷᱩᱨᱜᱟᱹᱞᱮ ᱧᱟᱢ ᱠᱮᱫᱟ᱾ ᱢᱮᱱᱠᱷᱟᱱ ᱱᱚᱜᱼᱚᱭ ᱱᱚᱣᱟ 200 ᱵᱚᱪᱷᱚᱨ ᱜᱩᱞᱟᱢ ᱥᱤᱵᱟᱹᱲ ᱥᱟᱱᱛᱷᱟᱣ ᱛᱟᱞᱟ ᱨᱮᱵᱚᱱ ᱛᱟᱦᱮᱸᱭᱮᱱ, ᱱᱚᱣᱟ 200 ᱵᱚᱪᱷᱚᱨ ᱨᱮᱭᱟᱜ ᱠᱟᱨᱡᱚᱠᱟᱞ ᱨᱮ ᱢᱤᱫᱴᱮᱱ ᱦᱚᱲ ᱢᱚᱦᱟᱱ ᱦᱚᱲᱮ ᱛᱟᱦᱮᱸ ᱠᱟᱱᱟ, ᱚᱠᱚᱭᱴᱟᱜ ᱫᱚ ᱛᱮᱦᱮᱧᱟᱜ ᱫᱤᱱ ᱨᱮ ᱢᱳᱦᱚᱱᱫᱟᱥ ᱠᱚᱨᱚᱢᱪᱟᱸᱫᱽ ᱜᱟᱱᱫᱷᱤ, ᱚᱠᱚᱭ ᱫᱚ ᱢᱚᱦᱟᱛᱢᱟ ᱜᱟᱱᱫᱷᱤ ᱢᱮᱱᱛᱮ ᱵᱚᱱ ᱢᱮᱛᱟᱭ ᱠᱟᱱ᱾ ᱱᱩᱭ ᱜᱮ 1869 ᱥᱚᱱ ᱨᱮ ᱜᱩᱡᱽᱨᱟᱴ ᱨᱮ ᱡᱟᱱᱟᱢ ᱛᱟᱭᱚᱢ ᱟᱭᱟᱜ ᱟᱹᱠᱤᱞ ᱵᱤᱫᱽᱭᱟᱹ ᱵᱤᱫᱮᱥ ᱨᱮ ᱦᱟᱛᱟᱣ ᱠᱮᱫᱟ᱾ ᱟᱹᱱ ᱯᱟᱲᱦᱟᱣ ᱠᱟᱛᱮ ᱵᱷᱟᱨᱚᱛ ᱫᱤᱥᱚᱢᱮ ᱦᱮᱡ ᱮᱱᱟ ᱟᱨ ᱵᱷᱟᱨᱚᱛ ᱫᱤᱥᱚᱢ ᱨᱮᱱ ᱵᱨᱤᱴᱤᱥ ᱠᱚ ᱵᱤᱨᱩᱫᱽ ᱨᱮ ᱚᱦᱤᱝᱥᱟ ᱟᱨ ᱥᱚᱛᱭᱟᱜᱨᱚᱦᱚ, ᱱᱚᱣᱟ ᱵᱟᱨᱭᱟ ᱥᱤᱥᱴᱮᱢ ᱛᱮ ᱱᱩᱠᱩ ᱵᱨᱤᱴᱤᱥ ᱞᱟᱜᱟ ᱠᱚ ᱨᱮᱭᱟᱜ ᱮ ᱯᱚᱱᱛᱷᱟ ᱠᱮᱫᱟ᱾ ᱱᱩᱭᱟᱜ ᱱᱚᱣᱟ ᱡᱤᱵᱚᱱ ᱨᱮ ᱮᱠᱮᱱ ᱥᱟᱱᱛᱤ ᱯᱨᱤᱭᱚ ᱵᱷᱟᱵᱮ ᱡᱮ ᱦᱩᱭᱮᱱ, ᱚᱱᱱᱟᱭ ᱚᱛᱛᱟᱪᱟᱨ ᱡᱮ ᱵᱟᱝ ᱦᱩᱭ ᱞᱮᱱ ᱵᱷᱟᱨᱚᱛᱤᱭᱚ ᱥᱮᱫ ᱠᱷᱚᱱ, ᱚᱱᱠᱟᱱᱟᱜ ᱠᱟᱛᱷᱟ ᱦᱚᱸ ᱵᱟᱝ ᱠᱟᱱᱟ᱾ ᱢᱮᱱᱠᱷᱟᱱ ᱯᱨᱚᱛᱮᱠ ᱫᱚᱢᱟᱜ ᱚᱱᱱᱟᱭ ᱥᱮ ᱯᱨᱚᱛᱮᱠ ᱫᱚᱢᱟᱜ ᱚᱛᱛᱟᱪᱟᱨ ᱨᱮᱭᱟᱜ ᱥᱚᱝᱜᱨᱟᱢ ᱨᱮ ᱢᱳᱦᱚᱱᱫᱟᱥ ᱠᱚᱨᱚᱢᱪᱟᱸᱫᱽ ᱜᱟᱱᱫᱷᱤ, ᱟᱵᱚᱨᱮᱱ ᱢᱚᱦᱟᱛᱢᱟ ᱜᱟᱱᱫᱷᱤ ᱵᱤᱨᱩᱫᱽ ᱟᱹᱜᱩ ᱞᱮᱫᱟ᱾ ᱩᱱᱤᱭᱟᱜ ᱯᱟᱹᱛᱭᱟᱹᱣ ᱛᱟᱦᱮᱸ ᱠᱟᱱᱟ ᱥᱟᱱᱛᱤ ᱯᱨᱤᱭᱚ ᱟᱨ ᱚᱦᱤᱝᱥᱟ ᱟᱱᱫᱳᱞᱚᱱ ᱛᱮᱜᱮ ᱡᱤᱛ ᱫᱚ ᱦᱩᱭᱩᱜᱼᱟ᱾ ᱢᱮᱱᱠᱷᱟᱱ ᱯᱟᱸᱪᱴᱤ ᱢᱮᱱ ᱢᱮᱱ ᱟᱱᱫᱳᱞᱚᱱ ᱠᱟᱹᱢᱤ ᱠᱟᱛᱮ 1947 ᱨᱮᱭᱟᱜ 15 ᱟᱜᱚᱥᱴ ᱨᱮ ᱥᱟᱹᱫᱷᱤᱱᱮ ᱟᱹᱜᱩ ᱠᱮᱫᱟ᱾ ᱟᱨ ᱥᱟᱹᱫᱷᱤᱱ ᱛᱟᱭᱚᱢ 30 ᱡᱟᱱᱩᱣᱟᱨᱤ 1948 ᱨᱮᱫᱚ ᱩᱱᱤ ᱫᱚᱠᱚ ᱜᱚᱡ ᱠᱮᱫᱮᱭᱟ ᱟᱨᱮ ᱵᱤᱫᱟᱹᱭᱮᱱᱟ᱾ ᱢᱮᱱᱠᱷᱟᱱ ᱛᱤᱦᱤᱧ ᱱᱩᱭ ᱢᱚᱦᱟᱛᱢᱟ ᱜᱟᱱᱫᱷᱤ ᱵᱤᱥᱚᱭ ᱨᱮ ᱢᱤᱢᱤᱫ ᱵᱟᱨ ᱡᱤᱱᱤᱥ ᱟᱵᱚ ᱵᱚᱱ ᱵᱟᱰᱟᱭᱟ, ᱚᱠᱟ ᱫᱚ ᱟᱵᱚ ᱵᱟᱵᱚᱱ ᱵᱟᱰᱟᱭ ᱠᱟᱜ, ᱚᱱᱠᱟᱱᱟᱜ ᱠᱟᱛᱷᱟ ᱛᱮᱦᱮᱧᱟᱜ ᱱᱚᱣᱟ ᱵᱷᱤᱰᱤᱭᱳ ᱥᱮᱫ ᱞᱮᱠᱟᱛᱮᱧ ᱞᱟᱹᱭ ᱵᱚᱱ ᱥᱟᱱᱟᱭᱮᱫᱤᱧ ᱠᱟᱱᱟ᱾ ᱟᱹᱰᱤ ᱢᱳᱴᱤᱵᱷᱮᱥᱚᱱᱟᱞ ᱠᱟᱛᱷᱟ ᱠᱟᱱᱟ, ᱟᱹᱰᱤ ᱤᱢᱯᱚᱨᱴᱮᱱᱴ ᱠᱟᱛᱷᱟ ᱠᱟᱱᱟ᱾ ᱟᱵᱚᱨᱮᱱ ᱜᱤᱫᱽᱨᱟᱹ ᱠᱚ ᱞᱟᱹᱜᱤᱫ ᱦᱚᱸ ᱱᱚᱣᱟ ᱟᱹᱰᱤ ᱡᱚᱣᱟᱱᱟᱜ ᱠᱟᱱᱟ᱾ ᱚᱠᱟ ᱥᱚᱢᱚᱭ ᱪᱚ ᱟᱫᱚᱢ ᱠᱟᱹᱢᱤ ᱨᱮᱭᱟᱜ ᱯᱷᱚᱥᱚᱞ ᱫᱚ ᱵᱟᱝ ᱧᱟᱢᱚᱜᱼᱟ, ᱟᱫᱚᱢ ᱠᱟᱹᱢᱤ ᱨᱮᱭᱟᱜ ᱯᱷᱚᱥᱚᱞ ᱫᱚ ᱛᱟᱺᱜᱤ ᱠᱟᱛᱮ ᱦᱚᱸ ᱵᱟᱝ ᱦᱤᱡᱩᱜᱼᱟ᱾ ᱢᱮᱱᱠᱷᱟᱱ ᱚᱱᱟ ᱢᱮᱱᱛᱮ ᱡᱮ ᱟᱢ ᱡᱮ ᱵᱟᱢ ᱠᱟᱹᱢᱤ, ᱚᱱᱠᱟᱱᱟᱜ ᱠᱟᱛᱷᱟ ᱫᱚ ᱵᱟᱝ ᱠᱟᱱᱟ᱾ ᱢᱮᱱᱠᱷᱟᱱ ᱚᱱᱟ ᱨᱮᱭᱟᱜ ᱠᱩᱲᱟᱹᱭ ᱫᱚ ᱚᱠᱟ ᱞᱮᱠᱟ ᱛᱮᱪᱚ ᱟᱢ ᱧᱟᱢ ᱛᱮᱦᱚᱸᱢ ᱧᱟᱢ ᱜᱮᱭᱟ᱾ ᱚᱱᱟᱛᱮ ᱟᱵᱚᱣᱟᱜ ᱠᱟᱹᱢᱤ ᱨᱮ ᱞᱟᱹᱜᱤᱭᱟᱹ ᱯᱟᱲᱟᱣ ᱠᱟᱭ ᱵᱚᱱ ᱛᱟᱦᱮᱱ᱾ ᱱᱩᱭ ᱢᱳᱦᱚᱱᱫᱟᱥ ᱠᱚᱨᱚᱢᱪᱟᱸᱫᱽ ᱜᱟᱱᱫᱷᱤ ᱥᱮ ᱢᱚᱦᱟᱛᱢᱟ ᱜᱟᱱᱫᱷᱤ ᱵᱚᱱ ᱢᱮᱛᱟᱭ ᱠᱟᱱ, ᱚᱠᱚᱭ ᱫᱚ ᱱᱩᱭᱟᱜ ᱪᱷᱟᱯᱟ ᱯᱟᱭᱥᱟ ᱨᱮ ᱵᱟᱝ ᱛᱟᱦᱮᱸ ᱞᱮᱱᱠᱷᱟᱱ ᱦᱚᱸ 1 ᱯᱟᱭᱥᱟ ᱨᱮᱭᱟᱜ ᱵᱷᱮᱞᱩ ᱵᱟᱹᱱᱩᱜ᱾ ᱛᱮᱦᱮᱧ ᱩᱱᱤ ᱢᱳᱦᱚᱱᱫᱟᱥ ᱠᱚᱨᱚᱢᱪᱟᱸᱫᱽ ᱜᱟᱱᱫᱷᱤ ᱦᱟᱱᱛᱤᱨ ᱱᱳᱵᱮᱞ ᱵᱚᱴᱟ ᱞᱟᱹᱜᱤᱫ, ᱱᱳᱵᱮᱞ ᱚᱯᱷ piece, Nobel piece award ᱞᱟᱹᱜᱤᱫ ᱮ 5 ᱵᱚᱪᱷᱚᱨ ᱨᱮ 12 ᱫᱚᱢᱮ ᱵᱟᱪᱷᱟᱣ ᱦᱚᱪᱚ ᱞᱮᱱᱟ᱾ 1947 ᱨᱮ, 1948 ᱨᱮ, 1940 ᱨᱮ, 1947 ᱟᱨ 1948 ᱨᱮ, 5 ᱵᱚᱪᱷᱚᱨ ᱨᱮ 12 ᱫᱚᱢ ᱱᱳᱵᱮᱞ ᱵᱚᱴᱟ ᱧᱟᱢ ᱞᱟᱹᱜᱤᱫ ᱱᱩᱭ ᱫᱚ ᱱᱚᱢᱤᱱᱮᱴᱮᱰ ᱦᱚᱪᱚ ᱞᱮᱱᱟ ᱥᱮ ᱵᱟᱪᱷᱟᱣ ᱦᱚᱪᱚ ᱞᱮᱱᱟ᱾ ᱢᱮᱱᱠᱷᱟᱱ 5 ᱵᱚᱪᱷᱚᱨ ᱨᱮ 12 ᱫᱚᱢ ᱵᱟᱪᱷᱟᱣ ᱦᱚᱪᱚ ᱠᱟᱛᱮ ᱨᱮᱦᱚᱸ ᱱᱩᱭ ᱫᱚ ᱚᱱᱟ ᱱᱳᱵᱮᱞ ᱵᱚᱴᱟ ᱵᱟᱭ ᱧᱟᱢ ᱫᱟᱲᱮᱭᱟᱫᱟ᱾ ᱟᱨ ᱵᱟᱭ ᱧᱟᱢ ᱫᱟᱲᱮᱭᱟᱜ ᱠᱷᱟᱹᱛᱤᱨ ᱨᱮᱭᱟᱜ ᱟᱭᱢᱟ ᱰᱷᱮᱨ ᱠᱟᱨᱚᱱ ᱢᱮᱱᱟᱜᱼᱟ, ᱟᱭᱢᱟ ᱦᱚᱲᱟᱜ ᱟᱭᱢᱟ ᱞᱮᱠᱟᱱᱟᱜ ᱠᱟᱛᱷᱟ᱾ ᱢᱮᱱᱠᱷᱟᱱ ᱚᱱᱟ ᱱᱳᱵᱮᱞ ᱵᱚᱴᱟ ᱵᱟᱭ ᱧᱟᱢ ᱞᱮᱫ, ᱚᱱᱟ ᱠᱷᱟᱹᱛᱤᱨ ᱛᱮ ᱡᱮ ᱵᱷᱟᱨᱚᱛ ᱢᱚᱛᱚᱡ ᱨᱮ ᱩᱱᱤᱭᱟᱜ ᱢᱤᱫᱴᱮᱡ ᱥᱩᱱᱟᱢ ᱢᱮᱱᱟᱜ ᱛᱟᱭ, ᱢᱤᱫᱴᱮᱡ ᱢᱟᱱ ᱢᱚᱨᱡᱟᱫᱟ ᱢᱮᱱᱟᱜ ᱛᱟᱭ, ᱚᱱᱠᱟᱱᱟᱜ ᱠᱟᱛᱷᱟ ᱵᱟᱝ᱾ ᱜᱚᱴᱟ ᱵᱤᱥᱥᱚ ᱨᱮ ᱩᱱᱤ ᱢᱤᱫᱴᱮᱱ ᱟᱫᱚᱨᱥᱚᱭ ᱥᱛᱷᱟᱯᱚᱱ ᱦᱚᱴᱚ ᱠᱟᱫᱟ, ᱚᱠᱟᱴᱟᱜ ᱫᱚ ᱚᱦᱤᱝᱥᱟ ᱥᱮᱫ ᱞᱮᱠᱟᱛᱮ ᱢᱤᱫᱴᱮᱱ ᱥᱟᱱᱛᱤ ᱫᱷᱟᱨᱟ ᱛᱮᱦᱚᱸ ᱢᱤᱫᱴᱮᱱ ᱫᱤᱥᱚᱢᱮᱢ ᱡᱚᱭ ᱫᱟᱲᱮᱭᱟᱜᱼᱟ ᱟᱨ ᱢᱟᱱᱣᱟ ᱠᱚᱨᱮ ᱱᱟᱣᱟ ᱯᱷᱮᱨᱟᱣᱮᱢ ᱟᱹᱜᱩ ᱫᱟᱲᱮᱭᱟᱜᱼᱟ᱾ ᱛᱮᱦᱮᱧ ᱱᱩᱭ ᱢᱳᱦᱚᱱᱫᱟᱥ ᱠᱚᱨᱚᱢᱪᱟᱸᱫᱽ ᱜᱟᱱᱫᱷᱤ, ᱢᱚᱦᱟᱛᱢᱟ ᱜᱟᱱᱫᱷᱤ, ᱢᱩᱪᱟᱹᱫ ᱫᱷᱟᱣ 1948 ᱨᱮ ᱦᱟᱱᱛᱤᱨ ᱱᱳᱵᱮᱞ ᱵᱚᱴᱟ ᱞᱟᱹᱜᱤᱫ ᱮ ᱵᱟᱪᱷᱟᱣ ᱦᱚᱪᱚ ᱞᱮᱱᱟ᱾ ᱢᱮᱱᱠᱷᱟᱱ ᱚᱱᱟ ᱱᱳᱵᱮᱞ ᱵᱚᱴᱟ ᱟᱹᱣᱨᱤ ᱧᱟᱢ ᱨᱮᱜᱮ ᱩᱱᱤ ᱫᱚ ᱱᱚᱣᱟ ᱫᱷᱩᱲᱤ ᱫᱷᱟᱹᱨᱛᱤ ᱨᱮ ᱜᱩᱡᱩᱜ ᱦᱩᱭᱮᱱ ᱛᱟᱭᱟ᱾ ᱟᱨ ᱚᱱᱟ ᱠᱷᱟᱹᱛᱤᱨ ᱛᱮ ᱚᱱᱟ ᱱᱳᱵᱮᱞ ᱵᱚᱴᱟ ᱠᱚ ᱥᱛᱷᱚᱜᱤᱛ ᱠᱮᱫᱟ᱾ ᱟᱨ ᱟᱨᱠᱟᱭᱤᱵᱷ ᱫᱚ ᱚᱱᱟᱭ ᱰᱤᱥᱤᱥᱚᱱ ᱠᱮᱫᱟ ᱡᱮ 1948 ᱥᱚᱱ ᱨᱮᱫᱚ ᱚᱠᱚᱭ ᱡᱤᱣᱮᱫ ᱦᱚᱲ ᱜᱮ ᱵᱟᱹᱱᱩᱜ ᱠᱚᱣᱟ, ᱚᱠᱚᱭ ᱫᱚ ᱱᱳᱵᱮᱞ ᱵᱚᱴᱟ ᱠᱚ ᱧᱟᱢ ᱞᱮᱠ ᱠᱟᱱ ᱠᱚ᱾ ᱚᱱᱟ ᱠᱷᱟᱹᱛᱤᱨ ᱛᱮ ᱚᱱᱟ ᱫᱚ ᱥᱛᱷᱚᱜᱤᱛ ᱠᱚ ᱫᱚᱦᱚ ᱠᱟᱫᱟ᱾ ᱢᱮᱱᱠᱷᱟᱱ ᱮᱱ ᱨᱮᱦᱚᱸ ᱵᱷᱟᱨᱚᱛ ᱨᱮᱱ ᱚᱠᱚᱭᱴᱟᱜ ᱥᱚᱝᱜᱨᱟᱢᱤ ᱛᱟᱦᱮᱸ ᱠᱟᱱ ᱢᱚᱦᱟᱛᱢᱟ ᱜᱟᱱᱫᱷᱤ, ᱱᱩᱭᱟᱜ ᱠᱤᱧᱪᱤᱛ ᱯᱚᱨᱤᱢᱟᱱ ᱨᱮᱦᱚᱸ ᱢᱟᱱ ᱟᱨ ᱥᱚᱱᱢᱟᱱ ᱧᱟᱢ ᱞᱮᱠᱟ 1979 ᱥᱟᱞ ᱨᱮ ᱚᱠᱚᱭ ᱫᱚ ᱫᱟᱞᱟᱭ ᱞᱟᱢᱟ ᱥᱟᱱᱛᱤ ᱵᱚᱴᱟᱭ ᱧᱟᱢ ᱞᱮᱫ, ᱤᱱᱨᱮ ᱟᱨᱠᱟᱭᱤᱵᱷ ᱫᱚ ᱚᱱᱟ ᱠᱟᱛᱷᱟᱭ ᱨᱚᱲ ᱠᱮᱫᱟ ᱡᱮ ᱱᱚᱣᱟ ᱚᱠᱟᱴᱟᱜ ᱥᱟᱱᱛᱤ ᱵᱚᱴᱟ ᱧᱟᱢᱚᱜ ᱠᱟᱱ, ᱱᱚᱣᱟ ᱨᱮᱭᱟᱜ ᱚᱝᱥᱚ ᱫᱚ ᱢᱚᱦᱟᱛᱢᱟ ᱜᱟᱱᱫᱷᱤ ᱥᱮᱱ ᱦᱚᱸ ᱢᱤᱫ ᱠᱚᱱᱟ ᱨᱮᱫᱚ ᱢᱮᱱᱟᱜᱼᱟ᱾ ᱛᱚ ᱚᱱᱟ ᱠᱷᱟᱹᱛᱤᱨ ᱛᱮ ᱡᱮ ᱱᱚᱜᱼᱚᱭ ᱱᱚᱣᱟ ᱡᱮ 5 ᱵᱚᱪᱷᱚᱨ ᱨᱮ 12 ᱫᱚᱢ ᱮ ᱱᱚᱢᱤᱱᱮᱴ ᱦᱚᱪᱚ ᱞᱮᱱᱟ, ᱮᱱ ᱨᱮᱦᱚᱸ ᱵᱟᱭ ᱧᱟᱢ ᱞᱮᱫᱟ᱾ ᱱᱚᱣᱟ ᱨᱮ ᱢᱚᱦᱟᱛᱢᱟ ᱜᱟᱱᱫᱷᱤᱭᱟᱜ ᱪᱮᱫ ᱠᱷᱳᱵ ᱥᱮ ᱦᱚᱝᱠᱟ ᱦᱚᱸ ᱵᱟᱝ ᱛᱟᱦᱮᱸ ᱞᱮᱱ ᱛᱟᱭᱟ᱾ ᱢᱮᱱᱠᱷᱟᱱ ᱩᱱᱤ ᱢᱚᱦᱟᱛᱢᱟ ᱜᱟᱱᱫᱷᱤ ᱛᱮᱦᱮᱧ ᱚᱠᱚᱭ ᱫᱚ ᱟᱵᱚ ᱥᱟᱱᱛᱤ ᱨᱮᱱ ᱯᱨᱚᱛᱤᱠ ᱵᱚᱱ ᱢᱮᱛᱟᱭ ᱠᱟᱱ, ᱥᱟᱱᱛᱤ ᱨᱮᱱ ᱫᱩᱛ ᱵᱚᱱ ᱢᱮᱛᱟᱭ ᱠᱟᱱ, ᱟᱨ ᱢᱚᱦᱟᱱ ᱟᱛᱢᱟ ᱱᱟᱢᱟᱠᱚᱨᱚᱱᱮ ᱧᱟᱢ ᱠᱮᱫ, ᱩᱱᱤ ᱢᱚᱦᱟᱛᱢᱟ ᱜᱟᱱᱫᱷᱤ ᱛᱮᱦᱮᱧ ᱩᱱᱤᱭᱟᱜ ᱞᱟᱹᱴᱩ ᱠᱚᱱᱴᱨᱤᱵᱤᱭᱩᱥᱚᱱ ᱥᱮᱫ ᱞᱮᱠᱟᱛᱮ ᱱᱚᱣᱟ ᱵᱷᱟᱨᱚᱛ ᱫᱤᱥᱚᱢ ᱯᱷᱩᱨᱜᱟᱹᱞ ᱵᱚᱱ ᱧᱟᱢ ᱠᱮᱫᱟ᱾ ᱚᱱᱟᱛᱮ ᱱᱚᱣᱟ ᱠᱚ ᱠᱟᱛᱷᱟ ᱟᱵᱚ ᱵᱟᱰᱟᱭ ᱠᱟᱜ ᱥᱮ ᱟᱵᱚᱨᱮᱱ ᱜᱤᱫᱽᱨᱟᱹ ᱞᱟᱹᱭ ᱡᱟᱹᱦᱤᱨ ᱠᱚᱫᱚ ᱟᱹᱰᱤ ᱡᱟᱹᱨᱩᱲ ᱜᱮᱭᱟ᱾ ᱮᱱᱛᱮ ᱯᱨᱚᱛᱮᱠᱴᱤ ᱫᱤᱥᱚᱢ ᱨᱮ, ᱯᱨᱚᱛᱮᱠᱴᱤ ᱡᱤᱞᱟ ᱨᱮ, ᱯᱨᱚᱛᱮᱠᱴᱤ ᱠᱟᱱᱴᱨᱤ ᱨᱮ, ᱯᱨᱚᱛᱮᱠᱴᱤ ᱥᱴᱮᱴ ᱨᱮ, ᱯᱨᱚᱛᱮᱠᱴᱤ ᱟᱛᱳ ᱨᱮ, ᱯᱨᱚᱛᱮᱠᱴᱤ ᱜᱷᱟᱨᱚᱸᱡᱽ ᱨᱮ ᱟᱨ ᱯᱨᱚᱛᱮᱠᱴᱤ ᱵᱮᱠᱛᱤ ᱨᱮ ᱱᱚᱣᱟ ᱥᱩᱞᱩᱠ ᱫᱚ ᱟᱹᱰᱤ ᱤᱢᱯᱚᱨᱴᱮᱱᱴ ᱡᱤᱱᱤᱥ ᱠᱟᱱᱟ᱾ ᱚᱱᱟ ᱛᱮᱜᱮ ᱢᱚᱦᱟᱛᱢᱟ ᱜᱟᱱᱫᱷᱤ ᱵᱟᱨᱭᱟ ᱥᱤᱥᱴᱮᱢ ᱛᱮᱭ ᱢᱩᱵᱷᱢᱮᱱᱴ ᱞᱮᱫᱟ, ᱢᱤᱫᱴᱮᱡ ᱫᱚ ᱥᱚᱛᱭᱟᱜᱨᱚᱦᱚ ᱟᱨ ᱢᱤᱫᱴᱮᱡ ᱚᱦᱤᱝᱥᱟ᱾ ᱱᱚᱣᱟ ᱵᱟᱨᱭᱟ ᱥᱮᱫ ᱞᱮᱠᱟᱛᱮᱭ ᱟᱱᱫᱳᱞᱚᱱ ᱞᱮᱫᱟ᱾ ᱫᱮᱞᱟ, ᱱᱚᱣᱟ ᱵᱷᱤᱰᱤᱭᱳ ᱡᱩᱫᱤ ᱢᱚᱡᱽ ᱠᱮᱫ ᱵᱚᱱ ᱠᱷᱟᱱ, ᱥᱟᱱᱟᱢ ᱦᱚᱲ ᱵᱚᱱ ᱞᱟᱹᱭ ᱡᱟᱹᱦᱤᱨ ᱠᱚᱣᱟ ᱡᱮ ᱛᱮᱦᱮᱧᱟᱜ ᱯᱷᱩᱨᱜᱟᱹᱞ ᱨᱮᱱᱟᱜ ᱫᱤᱱ ᱨᱮ ᱢᱳᱦᱚᱱ ᱫᱟᱥ ᱠᱚᱨᱚᱢᱪᱟᱸᱫᱽ ᱜᱟᱱᱫᱷᱤ, ᱚᱠᱚᱭ ᱢᱚᱦᱟᱛᱢᱟ ᱜᱟᱱᱫᱷᱤ, ᱟᱵᱚ ᱞᱟᱹᱜᱤᱫ ᱛᱤᱱᱟᱹᱜ ᱮ ᱥᱮᱠᱨᱤᱯᱷᱟᱭᱤᱥ ᱞᱮᱫᱟ ᱢᱮᱱᱛᱮ᱾ ᱡᱚᱦᱟᱨ, ᱡᱚᱭ ᱡᱚᱭ ᱥᱟᱱᱛᱟᱞ, ᱡᱚᱭ ᱥᱟᱱᱛᱟᱞ᱾